ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱭᱩᱴᱤᱭᱩᱵ ᱪᱮᱱᱮᱞ ᱦᱚᱛᱮᱡ ᱛᱮ ᱛᱤᱦᱤᱧ ᱤᱧ ᱢᱤᱫ ᱵᱤᱥᱮᱥ ᱱᱚᱝᱠᱟᱱᱟᱜ ᱠᱷᱚᱵᱚᱨ ᱤᱧ ᱞᱟᱹᱭ ᱠᱟᱛᱮᱧ ᱟᱸᱡᱚᱢ ᱵᱚᱣᱟ᱾ ᱟᱨ ᱱᱚᱣᱟ ᱠᱷᱚᱵᱚᱨ ᱫᱚ ᱱᱚᱣᱟ ᱠᱟᱱᱟ ᱡᱮ ᱱᱚᱣᱟ ᱫᱤᱥᱚᱢ ᱨᱮᱦᱚᱸ ᱱᱚᱝᱠᱟᱱ ᱠᱚ ᱦᱚᱲ ᱵᱚᱞᱮ ᱠᱚ ᱯᱟᱭᱫᱟ ᱟᱠᱟᱱᱟ ᱡᱮ ᱟᱯᱱᱟᱨᱟᱜ ᱡᱟᱹᱛᱤ ᱟᱹᱠᱷᱨᱤᱧ ᱠᱟᱛᱮ, ᱟᱯᱱᱟᱨᱟᱜ ᱥᱚᱢᱟᱡᱽ ᱟᱹᱠᱷᱨᱤᱧ ᱠᱟᱛᱮ, ᱟᱯᱱᱟᱨᱟᱜ ᱫᱷᱚᱨᱚᱢ ᱟᱹᱠᱷᱨᱤᱧ ᱠᱟᱛᱮ, ᱟᱯᱱᱟᱨᱟᱜ ᱱᱤᱭᱚᱢ ᱟᱹᱠᱷᱨᱤᱧ ᱠᱟᱛᱮ ᱢᱤᱫ ᱮᱴᱟᱝ ᱡᱟᱹᱛᱤᱣᱟᱜ ᱪᱟᱢᱪᱟᱜᱤᱨᱤ ᱥᱮ ᱪᱟᱢᱪᱤᱜᱤᱨᱤ ᱠᱟᱹᱢᱤ ᱫᱚ ᱟᱵᱚᱣᱟᱜ ᱥᱟᱶᱛᱟ ᱥᱚᱢᱟᱡᱽ ᱨᱮ ᱟᱹᱰᱤ ᱫᱩᱠ ᱵᱩᱡᱷᱟᱹᱜᱼᱟ᱾ ᱟᱨ ᱱᱚᱣᱟ ᱪᱟᱢᱪᱟ ᱥᱮ ᱱᱚᱣᱟ ᱪᱟᱢᱪᱤᱜᱤᱨᱤ ᱫᱚ ᱱᱚᱣᱟ ᱠᱟᱱᱟ ᱡᱮ ᱢᱤᱫ ᱱᱚᱝᱠᱟᱱ ᱢᱤᱫ ᱨᱤᱯᱳᱨᱴ ᱢᱟᱫᱽᱫᱷᱚᱢ ᱛᱮ ᱧᱮᱞ ᱮᱱᱟ, ᱡᱟᱦᱟᱸ ᱫᱚ ᱱᱚᱣᱟ ᱣᱮᱥᱴ ᱵᱟᱝᱜᱟᱞ ᱵᱷᱤᱛᱨᱤ ᱨᱮᱱᱟᱜ ᱱᱚᱣᱟ ᱢᱟᱞᱫᱟ ᱡᱮᱞᱟ ᱨᱮᱱᱟᱜ ᱨᱤᱯᱳᱨᱴ᱾ ᱟᱨ ᱢᱟᱞᱫᱟ ᱡᱮᱞᱟ ᱨᱮᱱᱟᱜ ᱨᱤᱯᱳᱨᱴ ᱫᱚ ᱱᱚᱣᱟ ᱧᱮᱞ ᱠᱟᱱᱟ, ᱡᱟᱦᱟᱸ ᱢᱤᱫ ᱟᱹᱫᱤᱵᱟᱹᱥᱤ ᱜᱚᱜᱚ ᱦᱚᱲ ᱟᱨ ᱱᱩᱭ ᱜᱚᱜᱚ ᱦᱚᱲᱟᱜ ᱧᱩᱛᱩᱢ ᱫᱚ ᱦᱩᱭᱩᱜ ᱠᱟᱱᱟ ᱠᱟᱹᱢᱞᱤ ᱥᱚᱨᱮᱱ᱾ ᱟᱫᱚ ᱤᱧ ᱫᱚ ᱫᱚᱦᱲᱟ ᱞᱮᱠᱟᱛᱮ ᱧᱩᱛᱩᱢᱤᱧ ᱧᱩᱢ ᱛᱟᱭᱟ, ᱠᱟᱹᱢᱞᱤ ᱥᱤᱱᱦᱟ ᱛᱟᱱᱟᱜ ᱱᱩᱭ ᱫᱚ ᱤᱧ ᱫᱚᱧ ᱧᱩᱛᱩᱢ ᱫᱤ ᱠᱟᱱᱟ, ᱱᱟᱣᱟ ᱧᱩᱛᱩᱢ᱾ ᱠᱟᱨᱚᱱ ᱫᱚ ᱦᱩᱭᱩᱜ ᱠᱟᱱᱟ, ᱱᱩᱭ ᱫᱚ ᱱᱚᱣᱟ ᱢᱟᱞᱫᱟ ᱡᱮᱞᱟ ᱵᱚᱱᱣᱟᱥᱤ ᱟᱥᱨᱚᱢ ᱨᱮ, ᱢᱟᱱᱮ ᱢᱤᱫᱴᱮᱱ ᱯᱨᱚᱪᱟᱨᱚᱠ ᱠᱚ ᱫᱚᱦᱚ ᱟᱠᱟᱫᱮᱭᱟ, ᱟᱥᱨᱚᱢ ᱪᱟᱞᱟᱣ ᱵᱮᱱᱟᱣᱤᱡ ᱚᱸᱰᱮ ᱢᱮᱱᱟᱭᱟ᱾ ᱟᱨ ᱱᱩᱭ ᱜᱚᱜᱚ ᱦᱚᱲ ᱫᱚ RSS ᱟᱜ ᱪᱟᱢᱪᱤᱜᱤᱨᱤ ᱠᱟᱹᱢᱤ ᱠᱟᱱᱟ᱾ ᱟᱨ ᱚᱱᱟ ᱪᱟᱢᱪᱤᱜᱤᱨᱤ ᱠᱟᱹᱢᱤ ᱠᱟᱹᱢᱤᱛᱮ ᱱᱩᱭ ᱫᱚ ᱡᱟᱦᱟᱸ ᱟᱹᱫᱤᱵᱟᱹᱥᱤ ᱥᱚᱢᱟᱡᱽ ᱢᱟᱞᱫᱟ ᱡᱚᱱ ᱨᱮᱱ ᱡᱟᱦᱟᱸ ᱟᱹᱫᱤᱵᱟᱹᱥᱤ ᱠᱚ ᱠᱷᱨᱤᱥᱴᱟᱱ ᱛᱮᱠᱚ ᱪᱟᱞᱟᱣ ᱟᱠᱟᱱ ᱛᱟᱦᱮᱸᱱ ᱭᱟ ᱟᱹᱫᱤᱵᱟᱹᱥᱤ ᱠᱚ ᱟᱨᱦᱚᱸ ᱟᱫᱟᱨ ᱫᱷᱚᱨᱚᱢ ᱛᱮᱠᱚ ᱪᱟᱞᱟᱣ ᱟᱠᱟᱱ ᱛᱟᱦᱮᱸᱱ, ᱱᱩᱠᱩ ᱡᱟᱦᱟᱸᱭᱮ ᱨᱩᱣᱟᱹᱲᱮᱫ ᱠᱚᱣᱟ ᱥᱮ ᱨᱩᱣᱟᱹᱲ ᱠᱮᱫ ᱠᱚᱣᱟ, ᱟᱡ ᱫᱚ ᱦᱤᱱᱫᱩ ᱯᱨᱚᱛᱷᱟ ᱞᱮᱠᱟᱛᱮ ᱥᱮ ᱦᱤᱱᱫᱩ ᱫᱷᱚᱨᱚᱢ ᱞᱮᱠᱟᱛᱮ RSS ᱟᱜ ᱤᱥᱟᱨᱟ ᱞᱮᱠᱟᱛᱮ ᱵᱚᱞᱮ ᱟᱡ ᱫᱚᱭ ᱨᱩᱣᱟᱹᱲ ᱠᱮᱫ ᱠᱚᱣᱟ ᱱᱩᱠᱩ ᱫᱚ᱾ ᱮᱱᱠᱷᱟᱱ ᱫᱩᱠ ᱨᱮᱱᱟᱜ ᱠᱟᱛᱷᱟ ᱢᱟ ᱱᱚᱣᱟ ᱠᱟᱱ ᱜᱮᱭᱟ ᱡᱮ ᱱᱩᱭ ᱢᱟ ᱢᱤᱫ ᱢᱟᱱᱮ ᱧᱩᱛᱩᱢ ᱧᱮᱞ ᱞᱮᱛᱟᱭ ᱠᱷᱟᱡ ᱠᱟᱹᱢᱟᱹᱞᱤ ᱥᱮ ᱠᱟᱹᱢᱞᱤ, ᱟᱨ ᱯᱟᱹᱨᱤᱥ ᱮᱢ ᱧᱮᱞ ᱞᱮᱛᱟᱭ ᱠᱷᱟᱡ ᱫᱚ ᱥᱚᱨᱮᱱ, ᱟᱨ ᱵᱟᱝᱠᱷᱟᱡ ᱫᱚ ᱥᱤᱱᱦᱟ᱾ ᱢᱮᱱᱠᱷᱟᱱ ᱠᱟᱹᱢᱤ ᱠᱮᱫᱟᱭ ᱱᱩᱭ ᱫᱚ ᱥᱚᱨᱮᱱ ᱞᱮᱠᱟ ᱫᱚ ᱵᱟᱭ ᱠᱟᱹᱢᱤ ᱠᱟᱫᱟ, ᱱᱩᱭ ᱫᱚ ᱥᱤᱱᱦᱟ ᱞᱮᱠᱟᱭ ᱠᱟᱹᱢᱤ ᱠᱟᱫᱟ᱾ ᱱᱚᱣᱟ ᱠᱷᱟᱹᱛᱤᱨ ᱛᱮ ᱤᱧ ᱫᱚ ᱥᱤᱱᱦᱟ ᱞᱮᱠᱟ ᱫᱚᱧ ᱢᱮᱱᱮᱫ ᱠᱟᱱᱟ, ᱢᱟᱱ ᱞᱤᱭᱟ ᱠᱤ ᱡᱩᱫᱤ ᱢᱤᱫ ᱟᱵᱚᱣᱟᱜ ᱥᱟᱶᱛᱟ ᱥᱚᱢᱟᱡᱽ ᱵᱟᱹᱜᱤ ᱠᱟᱛᱮ ᱡᱟᱦᱟᱸᱭᱴᱟᱜ ᱡᱩᱫᱤ ᱢᱤᱫᱴᱮᱱ ᱤᱥᱟᱭ ᱛᱮᱠᱚ ᱪᱟᱞᱟᱣ ᱟᱠᱟᱱ, ᱫᱷᱚᱨᱚᱢ ᱠᱚ ᱯᱚᱨᱤᱵᱚᱨᱛᱚᱱ ᱠᱟᱜ, ᱮᱴᱟᱜ ᱫᱷᱚᱨᱚᱢ ᱛᱮ ᱪᱟᱞᱟᱣ ᱟᱠᱟᱱ, ᱛᱚ ᱱᱩᱭ ᱫᱚ ᱡᱩᱫᱤᱢ ᱨᱩᱣᱟᱹᱲ ᱟᱹᱜᱩᱭᱮᱫᱮ ᱠᱟᱱ ᱠᱷᱟᱡ ᱫᱚ ᱥᱟᱱᱛᱟᱲ ᱥᱚᱢᱟᱡᱽ ᱞᱮᱠᱟᱛᱮ ᱨᱩᱣᱟᱹᱲ ᱟᱹᱜᱩᱭᱮᱢ᱾ ᱱᱩᱭ ᱫᱚ ᱪᱷᱟᱹᱴᱭᱟᱹᱨᱮᱢ, ᱩᱱᱤ ᱫᱚ ᱵᱚᱸᱜᱟ ᱵᱩᱨᱩ ᱴᱷᱮᱱ ᱯᱷᱤᱨ ᱡᱤᱢᱟᱹᱭᱮᱢ, ᱟᱨ ᱥᱟᱶᱛᱟ ᱥᱚᱢᱟᱡᱽ ᱨᱮᱱᱟᱜ ᱱᱤᱭᱚᱢ ᱞᱮᱠᱟ ᱛᱮᱫᱚ ᱡᱟᱦᱟᱸ ᱫᱚ 12 ᱟᱛᱳ ᱨᱮᱱ ᱦᱚᱲ ᱦᱚᱛᱮᱡ ᱛᱮᱠᱚ ᱢᱮᱱᱟ, ᱡᱟᱦᱟᱸ ᱡᱟᱹᱛᱤ ᱠᱷᱚᱱ ᱡᱩᱫᱤ ᱮᱴᱟᱜ ᱡᱟᱹᱛᱤ ᱛᱮ ᱪᱟᱞᱟᱣ ᱟᱠᱟᱱ, ᱡᱟᱹᱛᱤ ᱡᱩᱫᱤ ᱵᱟᱹᱜᱤ ᱦᱚᱴᱚ ᱟᱠᱟᱫ ᱭᱟ ᱫᱷᱚᱨᱚᱢᱮ ᱵᱟᱹᱜᱤ ᱦᱚᱴᱚ ᱟᱠᱟᱫ, ᱟᱨ ᱩᱱᱤ ᱦᱚᱲ ᱡᱩᱫᱤ ᱟᱨᱦᱚᱸ ᱡᱟᱹᱛᱤ ᱛᱟᱞᱟᱛᱮ ᱡᱩᱫᱤᱢ ᱟᱹᱜᱩ ᱨᱩᱣᱟᱹᱲᱮ, ᱛᱚ ᱮᱸᱰᱮᱠᱷᱟᱱ ᱫᱚ 12 ᱟᱛᱳ ᱨᱮᱱ ᱦᱚᱲ ᱛᱮ ᱵᱚᱞᱮ ᱩᱱᱤ ᱫᱚ ᱠᱨᱤᱭᱟ ᱠᱚᱨᱚᱢ ᱠᱮ ᱛᱚᱦᱚᱛ ᱵᱚᱸᱜᱟ ᱵᱩᱨᱩ ᱦᱚᱛᱮᱡ ᱛᱮ ᱛᱤᱦᱤᱧ ᱫᱚ ᱩᱱᱤ ᱫᱚ ᱱᱚᱰᱮ ᱟᱢ ᱫᱚ ᱟᱨᱦᱚᱸᱢ ᱪᱷᱟᱹᱴᱭᱟᱹᱨ ᱨᱩᱣᱟᱹᱲ ᱫᱟᱲᱮᱭᱟᱭᱟ, ᱥᱮ ᱠᱚ ᱢᱮᱛᱟᱣᱟᱜ ᱠᱟᱱᱟ ᱚᱱᱟᱜᱮ 12 ᱟᱛᱳ ᱨᱮᱱ ᱦᱚᱲ ᱛᱮ ᱡᱚᱢ ᱡᱟᱹᱛᱤ ᱠᱟᱛᱮ, ᱡᱚᱢ ᱡᱟᱹᱛᱤ ᱠᱚ ᱦᱩᱭᱩᱜᱼᱟ᱾ ᱟᱫᱚ ᱛᱤᱦᱤᱧ ᱫᱚ ᱚᱱᱟ ᱥᱟᱱᱛᱟᱲ ᱥᱚᱢᱟᱡᱽ ᱞᱮᱠᱟᱛᱮ ᱵᱟᱝ ᱨᱩᱣᱟᱹᱲ ᱠᱟᱛᱮ ᱛᱤᱦᱤᱧ ᱫᱚ ᱚᱱᱟ ᱦᱤᱱᱫᱩ RSS ᱟᱜ ᱠᱟᱛᱷᱟ ᱞᱮᱠᱟᱛᱮ ᱩᱱᱤ ᱫᱚᱭ ᱨᱩᱣᱟᱹᱲ ᱠᱟᱜ ᱠᱚᱣᱟ ᱚᱸᱰᱮ᱾ ᱟᱨ ᱩᱱᱤ ᱫᱚ RSS ᱟᱜ ᱜᱷᱳᱥᱚᱱᱟ ᱯᱚᱛᱨᱚ ᱞᱮᱠᱟ ᱠᱟᱛᱮ ᱱᱩᱭ ᱫᱚ ᱢᱤᱫᱴᱮᱱ ᱠᱚ ᱢᱮᱱᱮᱫ ᱠᱟᱱᱟ ᱡᱮ ᱦᱤᱱᱫᱩ ᱛᱟᱞᱟᱨᱮ ᱱᱩᱠᱩ ᱯᱚᱨᱤᱵᱚᱨᱛᱚᱱ ᱠᱟᱜ ᱛᱟᱦᱮᱱ ᱠᱚ ᱡᱟᱦᱟᱸᱭᱴᱟᱜ ᱫᱷᱚᱨᱚᱢ ᱟᱹᱫᱤᱵᱟᱹᱥᱤ ᱠᱷᱚᱱ, ᱱᱩᱠᱩᱭ ᱨᱩᱣᱟᱹᱲ ᱠᱟᱜ ᱠᱚ, ᱚᱱᱟ ᱠᱷᱟᱹᱛᱤᱨ ᱛᱮ ᱥᱤᱨᱯᱟᱹ ᱠᱚ ᱮᱢᱟᱣᱟᱭ ᱠᱟᱱᱟ᱾ ᱪᱮᱫ ᱨᱮᱱᱟᱜ ᱥᱤᱨᱯᱟᱹ ᱠᱚ ᱮᱢᱟᱣᱟᱭᱟ? ᱱᱩᱭ ᱢᱟᱛᱚ ᱡᱟᱵ ᱟᱹᱫᱤᱵᱟᱹᱥᱤ ᱡᱩᱫᱤ ᱛᱤᱦᱤᱧ ᱫᱷᱚᱨᱚᱢ ᱯᱚᱨᱤᱵᱚᱨᱛᱚᱱ ᱠᱟᱛᱮ ᱮᱴᱟᱜ ᱛᱮ ᱪᱟᱞᱟᱣ ᱟᱠᱟᱱ, ᱩᱱᱤ ᱟᱹᱫᱤᱵᱟᱹᱥᱤ ᱨᱩᱣᱟᱹᱲᱚᱜ ᱠᱟᱱ ᱠᱷᱟᱡ, ᱱᱚᱣᱟ ᱥᱟᱨᱱᱟ ᱫᱷᱚᱨᱚᱢ ᱛᱮ ᱡᱩᱫᱤ ᱨᱩᱣᱟᱹᱲ ᱟᱹᱜᱩᱭᱮᱫᱮ ᱠᱟᱱ, ᱛᱚ ᱤᱧ ᱫᱚᱧ ᱢᱮᱱ ᱠᱮᱭᱟ ᱥᱤᱨᱯᱟᱹ ᱧᱟᱢ ᱞᱟᱹᱠᱛᱤ ᱠᱟᱱᱟ, ᱠᱟᱨᱚᱱ ᱡᱟᱹᱛᱤ ᱛᱟᱞᱟ ᱠᱷᱚᱡ ᱮ ᱪᱟᱞᱟᱣ ᱞᱮᱱᱟ, ᱟᱨᱦᱚᱸ ᱡᱟᱹᱛᱤ ᱛᱟᱞᱟᱛᱮ ᱟᱹᱜᱩ ᱠᱮᱫᱮᱭᱟ, ᱚᱱᱟ ᱫᱚ ᱥᱤᱨᱯᱟᱹ ᱧᱟᱢᱚᱜ ᱫᱚᱨᱠᱟᱨ, ᱟᱣᱟᱨᱰ ᱧᱟᱢᱚᱜ ᱫᱚᱨᱠᱟᱨ, ᱨᱤᱣᱟᱨᱰ ᱧᱟᱢᱚᱜ ᱫᱚᱨᱠᱟᱨ᱾ ᱟᱫᱚ ᱠᱟᱛᱷᱟ ᱫᱚ ᱦᱩᱭᱩᱜ ᱠᱟᱱᱟ, ᱛᱤᱦᱤᱧ ᱡᱟᱹᱛᱤ ᱠᱷᱚᱡ ᱮᱴᱟᱜ ᱡᱟᱹᱛᱤ ᱠᱚ ᱪᱟᱞᱟᱣ ᱠᱟᱱᱟ, ᱫᱷᱚᱨᱚᱢ ᱠᱚ ᱯᱚᱨᱤᱵᱚᱨᱛᱚᱱ ᱠᱟᱫᱟ, ᱟᱨᱦᱚᱸ ᱫᱷᱚᱨᱚᱢ ᱯᱚᱨᱤᱵᱚᱨᱛᱚᱱ ᱠᱟᱛᱮ ᱟᱨᱦᱚᱸ ᱟᱡ ᱫᱚ ᱨᱩᱣᱟᱹᱲ ᱠᱟᱛᱮ ᱫᱚ ᱟᱨᱦᱚᱸ ᱮᱴᱟᱜ ᱡᱟᱹᱛᱤ ᱫᱚ ᱟᱨᱦᱚᱸᱭ ᱟᱫᱮᱨ ᱠᱮᱫ ᱠᱚᱣᱟ, ᱡᱟᱦᱟᱸ ᱫᱚ ᱦᱤᱱᱫᱩ ᱞᱮᱠᱟᱛᱮ ᱦᱤᱱᱫᱩ RSS ᱥᱮᱫ ᱮ ᱤᱫᱤ ᱠᱮᱫ ᱠᱚᱣᱟ, ᱵᱚᱱᱵᱟᱥᱤ ᱟᱥᱨᱚᱢ ᱥᱮᱫ ᱮ ᱤᱫᱤ ᱠᱮᱫ ᱠᱚᱣᱟ ᱱᱩᱭ ᱫᱚ᱾ ᱛᱟᱨ ᱢᱟᱱᱮ ᱱᱩᱭ ᱫᱚ ᱢᱤᱫᱴᱮᱱ ᱟᱹᱫᱤᱵᱟᱹᱥᱤ ᱨᱮᱱ, ᱱᱩᱭ ᱫᱚ ᱢᱤᱫᱴᱮᱱ ᱫᱟᱞᱟᱞᱤ ᱞᱮᱠᱟᱭ ᱠᱟᱹᱢᱤᱭᱮᱫ ᱠᱟᱱᱟ ᱱᱩᱭ ᱜᱚᱜᱚ ᱦᱚᱲ ᱫᱚ᱾ ᱟᱨ ᱱᱩᱭ ᱫᱚ ᱜᱚᱴᱟ ᱫᱤᱥᱚᱢ ᱨᱮᱱ ᱦᱚᱲ ᱛᱮᱦᱮᱧ ᱧᱮᱞ ᱴᱷᱤᱠᱮ ᱫᱚᱨᱠᱟᱨ ᱠᱟᱱᱟ᱾ ᱟᱨ ᱧᱮᱞ ᱴᱷᱤᱠ ᱫᱚ ᱤᱧ ᱫᱚ ᱱᱤᱭᱟᱹ ᱠᱟᱛᱷᱟ ᱜᱤᱧ ᱢᱮᱱᱮᱫ ᱠᱟᱱᱟ ᱠᱟᱨᱚᱱ ᱫᱚ ᱦᱩᱭᱩᱜ ᱠᱟᱱᱟ, ᱱᱩᱭ ᱜᱚᱜᱚ ᱦᱚᱲ ᱡᱟᱦᱟᱸ ᱱᱚᱣᱟ ᱟᱭᱟᱜ ᱢᱚᱞᱚᱝ ᱨᱮ, ᱱᱚᱣᱟ ᱟᱭᱟᱜ ᱢᱚᱞᱚᱝ ᱨᱮ ᱚᱱᱟ ᱦᱚᱨᱮ ᱠᱨᱤᱥᱱᱚ, ᱚᱱᱟ ᱢᱤᱫᱴᱮᱱ ᱚᱱᱟ ᱦᱚᱞᱚᱝ ᱛᱮ ᱚᱱᱟ ᱜᱚᱴᱟ ᱛᱷᱚᱛᱱᱟ ᱥᱮᱫ ᱠᱟᱛᱮ, ᱢᱩ ᱥᱮᱫ ᱠᱟᱛᱮ ᱱᱚᱝᱠᱟ ᱛᱮ ᱫᱟᱜ ᱠᱟᱛᱮ ᱨᱟᱠᱟᱵ ᱠᱟᱣᱱᱟ᱾ ᱱᱚᱣᱟ ᱫᱚ ᱥᱟᱱᱛᱟᱲ ᱥᱚᱢᱟᱡᱽ ᱨᱮᱱᱟᱜ ᱫᱚ ᱚᱠᱟᱴᱟᱜ ᱨᱤᱛᱤ ᱨᱮᱣᱟᱡᱽ ᱠᱟᱱᱟ ᱟᱨ ᱚᱠᱟᱴᱟᱜ ᱵᱚᱸᱜᱟ ᱵᱩᱨᱩ ᱦᱚᱛᱮᱡ ᱛᱮ ᱵᱚᱞᱮ ᱜᱚᱴᱟ ᱢᱩ ᱫᱚ ᱚᱱᱟ ᱦᱚᱞᱚᱝ ᱛᱮᱵᱚᱱ ᱯᱩᱸᱰ ᱠᱚᱜᱼᱟ? ᱱᱚᱝᱠᱟ ᱡᱟᱦᱟᱱ ᱥᱟᱶᱛᱟ ᱥᱚᱢᱟᱡᱽ ᱨᱮ ᱢᱮᱱᱟᱜᱼᱟ? ᱚᱱᱟ ᱢᱩ ᱨᱮ ᱡᱟᱦᱟᱸᱴᱟᱜ ᱚᱱᱟ ᱦᱚᱞᱚᱝ ᱛᱮ ᱫᱟᱜ ᱠᱟᱱ, ᱤᱧ ᱫᱚᱧ ᱢᱮᱱᱮᱫ ᱠᱟᱱᱟ, ᱜᱚᱴᱟ ᱛᱷᱚᱛᱱᱟ ᱠᱚ ᱫᱟᱜ ᱫᱟᱜᱟ ᱠᱟᱛᱮ ᱵᱚᱞᱮ ᱚᱸᱰᱮ ᱫᱚ ᱦᱚᱞᱚᱝ ᱠᱚ ᱜᱟᱥᱟᱣᱟᱭ ᱫᱚᱨᱠᱟᱨ ᱠᱟᱱᱟ ᱩᱱᱤ ᱜᱚᱜᱚ ᱦᱚᱲ ᱫᱚ᱾ ᱛᱷᱚᱲᱟ ᱜᱟᱱ ᱵᱟᱲᱟᱭᱚᱜ ᱫᱚᱨᱠᱟᱨ ᱠᱟᱱᱟ ᱥᱟᱶᱛᱟ ᱥᱚᱢᱟᱡᱽ ᱨᱮᱱᱟᱜ ᱤᱛᱤᱦᱟᱥ᱾ ᱟᱢ ᱡᱩᱫᱤ ᱥᱟᱶᱛᱟ ᱥᱚᱢᱟᱡᱽ ᱵᱟᱹᱜᱤ ᱥᱟᱱᱟᱣ ᱠᱟᱜ ᱢᱮᱭᱟ, ᱯᱚᱨᱤᱵᱚᱨᱛᱚᱱ ᱩᱛᱟᱹᱨᱚᱜ ᱢᱮ, ᱠᱳᱭ ᱵᱟᱛ ᱵᱟᱝ ᱠᱟᱱᱟ᱾ ᱟᱢ ᱚᱪᱚᱜ ᱩᱛᱟᱹᱨᱚᱜ ᱢᱮ, ᱟᱢ ᱦᱤᱱᱫᱩ ᱩᱛᱟᱹᱨᱚᱜ ᱢᱮ, ᱠᱳᱭ ᱵᱟᱛ ᱵᱟᱝ ᱠᱟᱱᱟ᱾ ᱥᱟᱱᱛᱟᱲ ᱟᱹᱫᱤᱵᱟᱹᱥᱤ ᱠᱚ ᱛᱤᱱᱟᱹᱜ ᱠᱚ ᱡᱟᱦᱟᱸᱭ ᱤᱥᱟᱹᱭ ᱛᱮᱠᱚ ᱪᱟᱞᱟᱜ ᱠᱟᱱᱟ, ᱪᱟᱞᱟᱣ ᱩᱛᱟᱹᱨᱚᱜ ᱠᱟᱱᱟ ᱠᱚ, ᱥᱟᱱᱛᱟᱲ ᱥᱚᱢᱟᱡᱽ ᱥᱚᱸᱜᱮ ᱠᱳᱭ ᱞᱮᱱᱟ ᱫᱮᱱᱟ ᱜᱮ ᱵᱟᱹᱱᱩᱜ ᱠᱚᱣᱟ᱾ ᱛᱚ ᱚᱱᱠᱟ ᱜᱮ ᱱᱩᱭ ᱠᱟᱢᱞᱤ ᱥᱚᱨᱮᱱ ᱜᱚᱜᱚ ᱦᱚᱲ ᱥᱮ ᱠᱟᱢᱞᱤ ᱥᱤᱱᱦᱟ ᱦᱚᱸ ᱡᱟᱹᱛ ᱯᱟᱹᱨᱤᱥ ᱠᱚ ᱵᱚᱫᱚᱞ ᱠᱟᱛᱮ ᱟᱢ ᱪᱟᱞᱟᱣ ᱩᱛᱟᱹᱨᱚᱜ ᱢᱮ, ᱠᱳᱭ ᱢᱚᱛᱞᱚᱵ ᱵᱟᱹᱱᱩᱜᱼᱟ᱾ ᱛᱚ ᱛᱮᱦᱮᱧ ᱟᱹᱫᱤᱵᱟᱹᱥᱤ ᱥᱚᱢᱟᱡᱽ ᱨᱮ ᱱᱚᱝᱠᱟᱱ ᱱᱚᱝᱠᱟᱱ ᱦᱚᱲ ᱠᱚ ᱵᱚᱞᱚ ᱦᱮᱡ ᱟᱠᱟᱱᱟ, ᱡᱟᱦᱟᱸ ᱫᱚ ᱟᱹᱫᱤᱵᱟᱹᱥᱤ ᱥᱚᱢᱟᱡᱽ ᱠᱚ ᱫᱤᱜᱽᱨᱤ ᱢᱤᱫᱮᱫ ᱠᱟᱱᱟ ᱠᱚ, ᱟᱨ ᱱᱩᱭ ᱫᱚ ᱟᱹᱫᱤᱵᱟᱹᱥᱤ ᱨᱮᱱ ᱢᱤᱫᱴᱮᱱ ᱪᱟᱨᱪᱟ ᱞᱮᱠᱟᱛᱮ ᱥᱮ ᱯᱨᱚᱪᱟᱨᱤᱭᱟᱹ ᱞᱮᱠᱟᱛᱮ ᱱᱩᱭ ᱫᱚ ᱟᱨᱦᱚᱸ ᱠᱚ ᱢᱮᱱᱮᱫ ᱠᱟᱱᱟ ᱥᱤᱨᱯᱟᱹ ᱮᱢᱚᱜ ᱫᱚᱨᱠᱟᱨ ᱠᱟᱱᱟ᱾ ᱱᱚᱣᱟ ᱫᱚ ᱜᱟᱞᱟᱛ ᱠᱟᱱᱟ᱾ ᱤᱧ ᱫᱚᱧ ᱢᱮᱱ ᱠᱮᱭᱟ ᱥᱤᱨᱯᱟᱹ ᱫᱚ ᱩᱱᱠᱩ ᱦᱚᱲ ᱜᱮᱠᱚ ᱧᱟᱢ ᱢᱟ ᱡᱟᱦᱟᱸᱭ ᱫᱚ ᱟᱹᱫᱤᱵᱟᱹᱥᱤ ᱠᱷᱚᱡ ᱮᱴᱟᱜ ᱛᱮᱭ ᱪᱟᱞᱟᱣ ᱟᱠᱟᱱ, ᱟᱨᱦᱚᱸ ᱟᱹᱫᱤᱵᱟᱹᱥᱤ ᱛᱮᱜᱮ ᱛᱮᱦᱮᱧ ᱨᱩᱣᱟᱹᱲ ᱟᱹᱜᱩᱭᱮᱫᱮ ᱠᱟᱱ, ᱡᱚᱱ ᱡᱟᱹᱛᱤᱭᱮᱫᱮ ᱠᱟᱱ, ᱛᱚ ᱩᱱᱠᱩ ᱦᱚᱲ ᱛᱮᱦᱮᱧ ᱥᱤᱨᱯᱟᱹ ᱧᱟᱢ ᱫᱚᱨᱠᱟᱨ ᱠᱟᱱᱟ᱾ ᱛᱚ ᱛᱮᱦᱮᱧ ᱟᱹᱫᱤᱵᱟᱹᱥᱤ ᱠᱷᱚᱡ ᱠᱚ ᱪᱟᱞᱟᱣ ᱮᱱᱟ ᱠᱷᱨᱤᱥᱪᱟᱱ ᱛᱮ, ᱟᱨ ᱠᱷᱨᱤᱥᱴᱟᱱ ᱠᱷᱚᱡ ᱛᱤᱨᱮ ᱟᱨᱦᱚᱸ ᱨᱩᱣᱟᱹᱲ ᱟᱹᱜᱩᱭᱮᱫ ᱠᱚᱣᱟ, ᱩᱱ ᱥᱚᱢᱚᱭ ᱫᱚ ᱟᱨᱦᱚᱸ ᱦᱤᱱᱫᱩ ᱛᱮ ᱨᱩᱣᱟᱹᱲ ᱤᱫᱤᱭᱮᱫ ᱠᱚᱣᱟ᱾ ᱛᱚ ᱫᱷᱚᱨᱚᱢ ᱪᱮᱛᱟᱱ ᱫᱷᱚᱨᱚᱢ ᱯᱚᱨᱤᱵᱚᱨᱛᱚᱱ ᱱᱚᱝᱠᱟ ᱪᱟᱞᱟᱜ ᱠᱟᱱᱟ᱾ ᱟᱫᱚ ᱱᱚᱣᱟ ᱫᱚ ᱱᱩᱭ ᱜᱚᱜᱚ ᱦᱚᱲ ᱯᱟᱦᱴᱟ ᱠᱷᱚᱡ ᱫᱚ ᱟᱢ ᱫᱚ ᱱᱚᱣᱟ ᱵᱚᱱᱵᱟᱥᱤ ᱟᱥᱨᱚᱢ ᱠᱟᱞᱭᱟᱱ ᱪᱟᱞᱟᱣ ᱠᱟᱛᱮ ᱫᱚ ᱟᱢ ᱫᱚ ᱢᱟᱨᱟᱝ ᱵᱟᱦᱟᱫᱩᱨ ᱵᱟᱢ ᱦᱩᱭᱩᱜᱼᱟ᱾ ᱟᱨ ᱤᱧ ᱫᱚᱧ ᱢᱮᱱ ᱠᱮᱭᱟ, ᱛᱤᱦᱤᱧ ᱟᱢ ᱚᱱᱟ RSS ᱟᱜ ᱪᱟᱢᱪᱟᱜᱤᱨᱤ, ᱪᱟᱢᱪᱤᱜᱤᱨᱤ ᱵᱟᱹᱜᱤ ᱠᱟᱛᱮ ᱛᱤᱦᱤᱧ ᱟᱢ ᱩᱱᱟᱹᱜ ᱜᱮ ᱛᱤᱦᱤᱧ ᱵᱟᱲᱟᱭ ᱢᱮᱱᱟᱜ ᱛᱟᱢ ᱠᱷᱟᱡ, ᱛᱤᱦᱤᱧ ᱥᱟᱶᱛᱟ ᱥᱚᱢᱟᱡᱽ ᱨᱮ ᱦᱮᱡ ᱠᱟᱛᱮ ᱥᱟᱶᱛᱟ ᱠᱚᱨᱮᱱᱟᱜ ᱫᱷᱚᱨᱚᱢ ᱞᱮᱠᱪᱟᱨ, ᱯᱨᱚᱪᱟᱨ, ᱥᱚᱢᱟᱡᱽ ᱪᱮᱫ ᱠᱟᱱᱟ ᱵᱟᱝ ᱠᱟᱱᱟ, ᱱᱚᱣᱟ ᱠᱚ ᱞᱟᱹᱜᱤᱫ ᱛᱮ ᱪᱟᱨᱪᱟ ᱯᱨᱚᱪᱟᱨ ᱨᱮ ᱛᱤᱦᱤᱧ ᱞᱟᱜᱟᱜ ᱢᱮ᱾ ᱟᱨ ᱡᱩᱫᱤ ᱟᱢ ᱥᱟᱹᱨᱤ ᱥᱟᱱᱛᱟᱞ ᱠᱟᱱᱟᱭᱮᱢ, ᱡᱩᱫᱤ ᱛᱤᱦᱤᱧ ᱥᱤᱱᱦᱟᱢ ᱵᱟᱝ ᱠᱟᱱᱟ, ᱛᱤᱦᱤᱧ ᱥᱚᱨᱮᱱ ᱠᱟᱱᱟᱭᱮᱢ, ᱛᱚᱵᱮ ᱠᱳᱭ ᱵᱷᱤ ᱥᱚᱨᱮᱱ, ᱠᱳᱭ ᱵᱷᱤ ᱥᱚᱨᱮᱱ ᱥᱤᱯᱟᱹᱦᱤ ᱱᱚᱣᱟ ᱫᱤᱥᱚᱢ ᱨᱮ ᱢᱮᱱᱟᱜ ᱠᱚ, ᱱᱚᱣᱟ ᱫᱤᱥᱚᱢ ᱨᱮ ᱥᱚᱨᱮᱱ ᱥᱤᱯᱟᱹᱦᱤᱭᱟᱜ ᱱᱤᱭᱚᱢ ᱫᱷᱚᱨᱚᱢ ᱫᱚ ᱵᱟᱝ ᱵᱮᱱᱟᱜ ᱠᱟᱱ ᱛᱟᱭᱟ ᱡᱮ ᱱᱚᱣᱟ ᱪᱟᱸᱫᱤ ᱠᱷᱚᱱ ᱢᱩ ᱦᱟᱹᱵᱤᱡ ᱛᱮ ᱚᱱᱟ ᱦᱚᱞᱚᱝ ᱛᱮᱠᱚ ᱴᱤᱠᱟᱹᱜ ᱠᱚᱜ ᱢᱟ᱾ ᱱᱚᱣᱟ ᱫᱚ ᱚᱠᱟᱴᱟᱜ ᱥᱟᱶᱛᱟ ᱥᱚᱢᱟᱡᱽ ᱨᱮᱱ ᱥᱚᱨᱮᱱ ᱥᱤᱯᱟᱹᱦᱤᱭᱟᱜ ᱵᱤᱪᱟᱹᱨ ᱵᱟᱝ ᱠᱟᱱ ᱛᱟᱠᱚᱣᱟ᱾ ᱥᱟᱱᱟᱢ ᱥᱚᱨᱮᱱᱟᱜ ᱡᱟᱦᱟᱸ ᱛᱤᱱᱟᱹᱜ ᱜᱮ ᱜᱟᱲ ᱢᱮᱱᱟᱜ ᱠᱚᱣᱟ, ᱥᱚᱨᱮᱱ ᱥᱤᱯᱟᱹᱦᱤ ᱢᱮᱱᱟᱜ ᱠᱚ, ᱱᱩᱠᱩ ᱦᱚᱸ ᱜᱚᱴᱟ ᱫᱤᱥᱚᱢ ᱨᱮᱱ ᱦᱚᱲ ᱠᱚ ᱵᱟᱲᱟᱭ ᱫᱟᱲᱮᱭᱟᱜ ᱜᱮᱭᱟ᱾ ᱚᱱᱟ ᱢᱮᱱᱛᱮ ᱱᱚᱝᱠᱟᱱ ᱦᱚᱲ ᱵᱚᱱ ᱧᱮᱞ ᱴᱷᱤᱠ ᱠᱚᱢᱟ ᱟᱨ ᱱᱚᱝᱠᱟᱱ ᱦᱚᱲᱟᱜ ᱟᱹᱱ ᱟᱹᱭᱩᱨ ᱞᱮᱠᱟᱛᱮ ᱡᱩᱫᱤ ᱵᱚᱱ ᱪᱟᱞᱟᱣ ᱞᱮᱱᱠᱷᱟᱡ, ᱛᱚ ᱮᱸᱰᱮᱠᱷᱟᱱ ᱟᱵᱚᱣᱟᱜ ᱥᱟᱶᱛᱟ ᱥᱚᱢᱟᱡᱽ ᱟᱹᱰᱤ ᱜᱮ ᱩᱵᱩᱞ ᱰᱩᱵᱩᱞ ᱪᱟᱵᱟᱜᱼᱟ᱾ ᱚᱱᱟ ᱢᱮᱱᱛᱮ ᱱᱩᱭ ᱞᱮᱠᱟᱱ ᱜᱚᱜᱚ ᱦᱚᱲ ᱠᱷᱚᱡ ᱥᱟᱵᱫᱷᱟᱱ ᱯᱮ ᱛᱟᱦᱮᱱᱟ᱾ ᱯᱩᱨᱟ ᱣᱮᱥᱴ ᱵᱟᱝᱜᱟᱞ ᱨᱮᱦᱚᱸ, ᱭᱟ ᱢᱟᱞᱫᱟ ᱡᱳᱱ ᱨᱮᱦᱚᱸ, ᱭᱟ ᱯᱩᱨᱟᱹ ᱡᱷᱟᱲᱠᱷᱚᱸᱰ ᱫᱤᱥᱚᱢ, ᱭᱟ ᱯᱩᱨᱟᱹ ᱵᱷᱟᱨᱚᱛ ᱫᱤᱥᱚᱢ ᱨᱮ᱾ ᱟᱫᱚ ᱚᱱᱟ ᱢᱮᱱᱛᱮ ᱟᱨ ᱱᱩᱭ ᱜᱚᱜᱚ ᱦᱚᱲ ᱦᱚᱸᱧ ᱪᱮᱛᱟᱣᱱᱤᱧ ᱮᱢᱟᱭ ᱠᱟᱱᱟ, ᱟᱢ ᱚᱱᱟ ᱢᱩ ᱠᱷᱚᱡ ᱚᱱᱟ ᱡᱟᱦᱟᱸ ᱦᱚᱞᱚᱝ ᱴᱤᱠᱟᱹᱜ ᱮᱢ ᱞᱟᱜᱟᱣ ᱟᱠᱟᱫ, ᱥᱟᱱᱛᱟᱞ ᱠᱟᱱ ᱠᱷᱟᱱ ᱚᱱᱟ ᱦᱚᱞᱚᱝ ᱴᱤᱠᱟᱹᱜ ᱯᱮᱦᱞᱟ ᱱᱚᱢᱵᱚᱨ ᱚᱪᱚᱜ ᱛᱟᱢ᱾ ᱟᱨ ᱵᱟᱝ ᱡᱩᱫᱤᱢ ᱚᱪᱚᱜ, ᱛᱚ ᱟᱨᱦᱚᱸ ᱡᱟᱹᱥᱛᱤ ᱜᱟᱥᱟᱣ ᱡᱚᱝᱟᱱ ᱢᱮ ᱜᱚᱴᱟ ᱛᱷᱚᱛᱱᱟ ᱠᱚᱨᱮ᱾ ᱮᱸᱰᱮᱠᱷᱟᱱ ᱠᱚ ᱴᱷᱤᱠᱟᱹ ᱢᱮᱭᱟ, ᱱᱩᱭ ᱫᱚ ᱵᱚᱱᱵᱟᱥ